ᱯᱩᱭᱞᱩ ᱨᱮ ᱥᱟᱱᱟᱢ ᱠᱚ ᱡᱚᱦᱟᱨ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱭᱤᱥ, ᱛᱮᱦᱮᱧᱟᱜ ᱵᱷᱤᱰᱤᱭᱳ ᱨᱮ ᱟᱯᱮᱧ ᱥᱮᱬᱟ ᱟᱯᱮᱭᱟ ᱤᱭᱩᱴᱩᱵᱽ ᱯᱞᱟᱴᱯᱷᱚᱨᱢ ᱨᱮ ᱡᱩᱫᱤ ᱠᱟᱹᱢᱤ ᱥᱟᱱᱟᱭᱮᱫ ᱯᱮᱭᱟ ᱥᱮ ᱠᱟᱹᱢᱤ ᱞᱟᱹᱜᱤᱫ ᱢᱳᱴᱤᱵᱷᱮᱥᱚᱱ ᱡᱟᱜᱟᱣ ᱠᱟᱱᱟ, ᱤᱧ ᱦᱚᱸ ᱤᱭᱩᱴᱩᱵᱟᱨ ᱤᱧ ᱵᱮᱱᱟᱜᱼᱟ, ᱤᱧ ᱦᱚᱸ ᱥᱮᱬᱟ ᱥᱮᱬᱟ ᱠᱨᱤᱭᱮᱴᱟᱨ ᱞᱮᱠᱟ ᱜᱮ ᱤᱧ ᱦᱚᱸ ᱵᱷᱤᱰᱤᱭᱳᱧ ᱵᱮᱱᱟᱣ ᱤᱫᱤᱭᱟ, ᱛᱟᱦᱚᱞᱮ ᱛᱮᱦᱮᱧᱟᱜ ᱱᱤᱭᱟᱹ ᱵᱷᱤᱰᱤᱭᱳ ᱨᱮ ᱤᱧ ᱤᱭᱩᱴᱩᱵᱽ ᱪᱮᱱᱮᱞ ᱪᱮᱫ ᱞᱮᱠᱟ ᱠᱟᱛᱮ ᱞᱟᱲᱟ ᱦᱩᱭᱩᱜᱼᱟ, ᱪᱮᱫ ᱞᱮᱠᱟ ᱠᱟᱛᱮ ᱡᱤᱢᱮᱞ ᱮᱠᱟᱣᱩᱱᱴ ᱛᱮᱭᱟᱨ ᱦᱩᱭᱩᱜᱼᱟ, ᱪᱮᱱᱮᱞ ᱵᱮᱱᱟᱣ ᱠᱷᱚᱱ ᱥᱴᱟᱨᱴ ᱠᱟᱛᱮ ᱵᱷᱮᱨᱤᱯᱷᱤᱠᱮᱥᱚᱱ ᱫᱷᱟᱹᱵᱤᱡ ᱯᱩᱨᱟᱹ ᱥᱴᱮᱯ ᱤᱧ ᱫᱮᱠᱷᱟᱣ ᱠᱟᱫᱟ ᱱᱤᱭᱟᱹ ᱵᱷᱤᱰᱤᱭᱳ ᱨᱮ᱾ ᱛᱟᱦᱚᱞᱮ ᱟᱯᱮ ᱧᱮᱞ ᱞᱮᱠᱷᱟᱱ ᱚᱱᱟ ᱵᱷᱤᱰᱤᱭᱳ ᱴᱟ ᱵᱩᱡᱽ ᱫᱟᱲᱮᱭᱟᱜᱼᱟ ᱯᱮ᱾ ᱛᱚ ᱯᱷᱟᱥᱴ ᱨᱮ ᱟᱵᱚ ᱢᱤᱫᱴᱤᱡ ᱪᱮᱱᱮᱞ ᱞᱟᱲᱟ ᱵᱟᱠᱷᱨᱟ ᱛᱮ ᱟᱵᱚ ᱯᱷᱟᱥᱴ ᱡᱤᱢᱮᱞ ᱠᱨᱤᱭᱮᱴ ᱦᱩᱭᱩᱜ ᱛᱟᱵᱚᱱᱟ᱾ ᱟᱨ ᱡᱤᱢᱮᱞ ᱪᱮᱫ ᱞᱮᱠᱟ ᱠᱟᱛᱮ ᱛᱮᱭᱟᱨᱟᱠᱚ ᱚᱱᱟ ᱡᱟᱦᱟᱸᱭ ᱠᱚ ᱵᱟᱝ ᱯᱮ ᱵᱟᱰᱟᱭᱟ, ᱛᱟᱦᱮᱱᱟ ᱱᱤᱭᱟᱹ ᱵᱷᱤᱰᱤᱭᱳ ᱨᱮᱧ ᱫᱮᱠᱷᱟᱣ ᱟᱯᱮ ᱠᱟᱱᱟ᱾ ᱛᱚ ᱜᱟᱭᱤᱥ, ᱤᱧ ᱡᱤᱢᱮᱞ ᱠᱨᱤᱭᱮᱴ ᱞᱟᱹᱜᱤᱫ ᱛᱚ ᱯᱷᱟᱥᱴ ᱟᱯᱮ ᱢᱳᱵᱟᱭᱤᱞ ᱦᱟᱛᱟᱣ ᱦᱩᱭᱩᱜ ᱛᱟᱯᱮᱭᱟ᱾ ᱢᱳᱵᱟᱭᱤᱞ ᱦᱟᱛᱟᱣ ᱠᱟᱛᱮ ᱟᱯᱮ ᱡᱤᱢᱮᱞ ᱨᱮ ᱪᱟᱞᱟᱣ ᱠᱟᱛᱮ ᱦᱚᱸ ᱵᱮᱱᱟᱣ ᱫᱟᱲᱮᱭᱟᱜᱼᱟ ᱯᱮ ᱟᱨ ᱜᱩᱜᱩᱞ ᱠᱷᱚᱱ ᱦᱚᱸ ᱵᱮᱱᱟᱣ ᱫᱟᱲᱮᱭᱟᱜᱼᱟ ᱯᱮ᱾ ᱛᱚ ᱤᱧ ᱟᱫᱚ ᱱᱤᱛᱚᱜ ᱡᱤᱢᱮᱞ ᱤᱧ ᱛᱮᱭᱟᱨᱟ᱾ ᱛᱚ ᱡᱤᱢᱮᱞ ᱨᱮ ᱦᱤᱡᱩᱜ ᱟᱯᱮ, ᱟᱯᱮᱭᱟᱜ ᱯᱷᱳᱱ ᱨᱮ ᱦᱤᱡᱩᱜ ᱟᱯᱮ, ᱡᱤᱢᱮᱞ ᱨᱮ ᱦᱤᱡᱩᱜ ᱟᱯᱮ᱾ ᱡᱤᱢᱮᱞ ᱦᱮᱡ ᱠᱟᱛᱮ ᱚᱱᱟ ᱠᱚᱬ ᱥᱮᱫ ᱨᱮ ᱧᱮᱞ ᱯᱮ, ᱢᱤᱫᱴᱤᱡ ᱠᱚᱬ ᱥᱮᱫ ᱨᱮ ᱢᱮᱱᱟᱜᱼᱟ᱾ ᱟᱫᱚ ᱱᱚᱰᱮ ᱦᱮᱡ ᱠᱟᱛᱮ ᱱᱚᱣᱟ ᱨᱮ ᱴᱤᱯᱟᱹᱭᱟᱯᱮ᱾ ᱱᱚᱰᱮ ᱴᱤᱯᱟᱹ ᱯᱚᱨ ᱟᱫᱚ ᱜᱩᱜᱩᱞ ᱨᱮ ᱴᱤᱯᱟᱹᱭᱟᱯᱮ᱾ ᱜᱩᱜᱩᱞ ᱨᱮ ᱴᱤᱯᱟᱹ ᱞᱮᱠᱷᱟᱱᱮ ᱧᱮᱞ ᱯᱮ ᱪᱮᱫᱠᱟ ᱢᱤᱫ ᱟᱹᱪᱩᱨᱚᱜᱼᱟ᱾ ᱟᱫᱚ ᱟᱹᱪᱩᱨ ᱟᱹᱪᱩᱨ ᱛᱮ ᱡᱩᱫᱤ ᱱᱮᱴ ᱵᱷᱟᱹᱜᱤ ᱛᱟᱦᱮᱱ ᱛᱟᱯᱮᱭᱟ, ᱵᱷᱟᱹᱜᱤ ᱢᱤᱫ ᱜᱷᱟᱹᱲᱤ ᱨᱮ ᱦᱩᱭᱩᱜᱼᱟ, ᱟᱨ ᱵᱟᱝᱠᱷᱟᱱ ᱫᱚ ᱠᱟᱹᱡ ᱣᱮᱴ ᱦᱩᱭᱩᱜᱼᱟ᱾ ᱛᱟᱨᱯᱚᱨ ᱱᱚᱰᱮ ᱟᱫᱚ ᱤᱱᱴᱟᱨᱯᱷᱮᱥ ᱦᱤᱡᱩᱜᱼᱟ᱾ ᱛᱟᱨᱯᱚᱨ ᱱᱚᱰᱮ ᱠᱨᱤᱭᱮᱴ ᱨᱮ ᱴᱤᱯᱟᱹᱭᱟᱯᱮ, ᱵᱟᱠᱷᱟᱱ ᱢᱟᱭ ᱥᱮᱞᱯ ᱨᱮ ᱴᱤᱯᱟᱹᱭᱟᱯᱮ, ᱴᱷᱤᱠ ᱜᱮᱭᱟ᱾ ᱟᱫᱚ ᱚᱸᱰᱮ ᱴᱤᱯᱟᱹ ᱞᱮᱠᱷᱟᱱ ᱜᱮ ᱯᱷᱟᱥᱴ ᱱᱮᱢ ᱟᱨ ᱥᱟᱨ ᱱᱮᱢ, ᱢᱟᱱᱮ ᱟᱢᱟᱜ ᱧᱩᱛᱩᱢ ᱟᱨ ᱟᱢᱟᱜ ᱯᱚᱫᱚᱵᱤ ᱚᱞᱟ᱾ ᱱᱚᱰᱮ ᱤᱧᱟᱹᱜ ᱧᱩᱛᱩᱢ ᱤᱧ ᱚᱞᱮᱜᱼᱟ, ᱛᱚ ᱡᱟᱱᱚᱠᱤᱱᱟ, ᱛᱚ ᱡᱟᱱᱚᱠᱤᱱᱟ ᱢᱩᱨᱢᱩ, MU ᱟᱨ MU᱾ ᱛᱚ ᱱᱚᱰᱮ ᱱᱚᱣᱟ ᱧᱩᱛᱩᱢ ᱴᱟ ᱮᱢ ᱯᱩᱨᱟᱹᱣ ᱞᱮᱠᱷᱟᱱ ᱟᱫᱚ ᱱᱚᱰᱮ ᱱᱮᱠᱥᱴ ᱨᱮ ᱠᱞᱤᱠ ᱟᱯᱮ, ᱴᱷᱤᱠ ᱟᱪᱷᱮ᱾ ᱤᱧ ᱱᱮᱠᱥᱴ ᱨᱮᱧ ᱠᱞᱤᱠ ᱠᱮᱫᱟ᱾ ᱟᱨ ᱱᱚᱰᱮ ᱦᱮᱱᱟᱜᱼᱟ ᱰᱮᱴ ᱚᱯᱷ ᱵᱟᱨᱛᱷ, ᱟᱨ ᱰᱮᱴ ᱚᱯᱷ ᱵᱟᱨᱛᱷ ᱟᱨ ᱡᱮᱱᱰᱟᱨ, ᱟᱢ ᱫᱚ ᱪᱤᱞᱤ ᱠᱟᱱᱟᱢ, ᱠᱩᱲᱤ ᱦᱚᱯᱚᱱ ᱥᱮ ᱠᱚᱲᱟ ᱠᱟᱱᱟᱢ, ᱟᱢᱟᱜ ᱰᱮᱴ ᱚᱯᱷ ᱵᱟᱨᱛᱷ ᱱᱚᱰᱮ ᱥᱤᱞᱮᱠᱴ ᱟᱢ, ᱟᱢ ᱚᱠᱟ ᱪᱟᱸᱫᱚ ᱡᱚᱱᱢᱚ ᱞᱮᱱᱟᱢ ᱟᱨ ᱚᱠᱟ ᱤᱭᱟᱨ, ᱥᱟᱞ ᱴᱟᱜ ᱮᱢ ᱛᱟᱢᱟᱢ, ᱟᱨ ᱱᱚᱰᱮ ᱡᱮᱱᱰᱟᱨ ᱴᱟᱜ ᱥᱤᱞᱮᱠᱴ ᱟᱢ᱾ ᱡᱮᱱᱰᱟᱨ ᱥᱤᱞᱮᱠᱴ ᱠᱟᱛᱮᱫ ᱟᱫᱚ ᱱᱮᱠᱥᱴ ᱨᱮᱢ ᱴᱤᱯᱟᱹᱣ ᱜᱚᱫ ᱠᱟᱜᱼᱟ᱾ ᱱᱮᱠᱥᱴ ᱨᱮ ᱴᱤᱯᱟᱹᱣ ᱞᱮᱠᱷᱟᱱ ᱜᱮ ᱵᱷᱟᱵᱟᱭ ᱢᱮ ᱟᱢᱟᱜ ᱫᱚ ᱱᱚᱣᱟ ᱫᱚ ᱦᱩᱭᱮᱱ ᱛᱟᱢᱟ᱾ ᱟᱨ ᱱᱚᱣᱟ ᱱᱤᱛᱚᱜ ᱱᱚᱰᱮ ᱦᱮᱡ ᱟᱠᱟᱱᱟ janakina@gmail.com, ᱛᱟᱨᱯᱚᱨᱮ ᱱᱚᱝᱠᱟ ᱡᱤᱢᱮᱞ ᱠᱚ ᱦᱮᱡ ᱟᱠᱟᱱᱟ᱾ ᱮᱵᱟᱨ ᱱᱚᱣᱟ ᱡᱤᱢᱮᱞ ᱢᱚᱫᱽᱫᱷᱮ ᱚᱠᱟ ᱡᱤᱢᱮᱞ ᱟᱯᱮ ᱱᱚᱰᱮ ᱡᱩᱫᱤ ᱱᱚᱣᱟ ᱡᱤᱢᱮᱞ ᱢᱚᱫᱽᱫᱷᱮ ᱢᱤᱫᱴᱮᱱ ᱦᱟᱛᱟᱣ ᱟᱯᱮ, ᱛᱚ ᱱᱮᱠᱥᱴ ᱨᱮ ᱴᱤᱯᱟᱹᱭ ᱯᱮ, ᱱᱚᱣᱟ ᱠᱞᱤᱠ ᱟᱜ ᱛᱮᱯᱮ ᱠᱞᱤᱠ ᱟᱯᱮ᱾ ᱟᱨ ᱡᱩᱫᱤ ᱟᱯᱮ ᱡᱩᱫᱤ ᱱᱟᱢᱵᱟᱨ ᱠᱚᱨᱟᱣ ᱠᱷᱟᱱ ᱯᱮ, ᱛᱟᱦᱚᱞᱮ ᱤᱭᱩᱡᱽ ᱱᱟᱢᱵᱟᱨ ᱨᱮᱦᱚᱸ ᱠᱞᱤᱠ ᱫᱟᱲᱮᱭᱟᱜᱼᱟ ᱯᱮ᱾ ᱤᱭᱩᱡᱽ ᱱᱟᱢᱵᱟᱨ ᱨᱮ ᱠᱚᱨᱟᱣ ᱞᱮᱠᱷᱟᱱ ᱟᱫᱚ ᱪᱮᱫ, ᱡᱟᱦᱟᱸ ᱛᱤᱥ ᱡᱩᱫᱤ ᱟᱢᱟᱜ ᱡᱤᱢᱮᱞ ᱦᱤᱲᱤᱧᱟ, ᱱᱟᱢᱵᱟᱨ ᱮᱢ ᱠᱟᱛᱮ ᱩᱰᱩᱠ ᱫᱟᱲᱮᱭᱟᱜ ᱟᱢ᱾ ᱛᱚ ᱤᱧ ᱫᱚ ᱵᱟᱝ ᱤᱧ ᱠᱚᱨᱟᱣᱮᱫᱟ, ᱤᱧᱟᱹᱜ ᱫᱚ ᱡᱮᱦᱮᱛᱩ ᱱᱟᱢᱵᱟᱨ ᱫᱚᱨᱠᱟᱨ ᱵᱟᱹᱪᱩᱜ ᱛᱤᱧᱟᱹ, ᱤᱧ ᱫᱚ ᱚᱱᱟ ᱠᱷᱟᱹᱛᱤᱨ ᱛᱮ ᱮᱢᱱᱤ ᱡᱤᱢᱮᱞ ᱨᱮᱜᱮ ᱠᱞᱤᱠ ᱠᱤᱫᱟᱹᱧ᱾ ᱮᱵᱟᱨ ᱡᱤᱢᱮᱞ ᱨᱮ ᱦᱮᱡ ᱞᱮᱠᱷᱟᱱ ᱜᱮ, ᱱᱮᱠᱥᱴ ᱞᱮᱠᱷᱟᱱ ᱜᱮ ᱱᱚᱰᱮ ᱮᱵᱟᱨ ᱯᱟᱥᱣᱟᱨᱰ ᱞᱟᱹᱭ ᱟᱢᱟ ᱠᱚ ᱮᱢ᱾ ᱮᱵᱟᱨ ᱱᱚᱰᱮ ᱮᱵᱟᱨᱮ ᱟᱢ ᱯᱟᱥᱣᱟᱨᱰ, ᱟᱢᱟᱜ ᱥᱴᱨᱚᱝ ᱢᱤᱫᱴᱮᱱ ᱯᱟᱥᱣᱟᱨᱰ ᱮᱢ ᱛᱟᱢᱟᱢ᱾ ᱛᱚ ᱤᱧ ᱱᱚᱰᱮ ᱥᱴᱨᱚᱝ ᱯᱟᱥᱣᱟᱨᱰ ᱤᱧ ᱮᱢᱮᱜᱼᱟ᱾ ᱜᱟᱭᱤᱥ, ᱟᱯᱮ ᱧᱮᱞ ᱯᱮ, ᱟᱯᱮ ᱦᱚᱸ ᱟᱯᱮ ᱮᱢᱚᱱ ᱥᱴᱨᱚᱝ ᱯᱟᱥᱣᱟᱨᱰ ᱮᱢᱟ ᱯᱮ ᱡᱟᱛᱮ ᱯᱨᱚᱵᱞᱮᱢ ᱵᱟᱝ ᱯᱮ ᱱᱩᱨᱩᱜ ᱢᱟ, ᱡᱟᱦᱟᱸᱭ ᱠᱚ ᱟᱯᱮ ᱡᱤᱢᱮᱞ ᱠᱚ ᱡᱮᱱᱚ ᱵᱟᱠᱚ ᱦᱮᱠ ᱫᱟᱲᱮᱭᱟᱜ ᱢᱟᱠᱚ, ᱟᱯᱮᱭᱟᱜ ᱡᱤᱢᱮᱞ ᱠᱚ ᱡᱮᱱᱚ ᱡᱟᱦᱟᱸᱭ ᱮᱴᱟᱜ ᱦᱚᱲ ᱡᱮᱱᱚ ᱵᱟᱭ ᱞᱚᱜᱤᱱ ᱜᱮ ᱫᱟᱲᱮᱭᱟᱜ ᱢᱟ᱾ ᱟᱯᱮ ᱮᱢᱚᱱ ᱢᱤᱫᱴᱤᱡ ᱯᱟᱥᱣᱟᱨᱰ ᱮᱢᱟ, ᱥᱴᱨᱚᱝ ᱯᱟᱥᱣᱟᱨᱰ ᱮᱢᱟ ᱯᱮ, ᱢᱟᱱᱮ ᱟᱯᱮ ᱱᱚᱢᱵᱚᱨ ᱠᱚ, ᱟᱢᱟᱜ ᱧᱩᱛᱩᱢ ᱛᱮ, ᱞᱮᱴᱟᱨ ᱠᱚᱛᱮ, ᱡᱷᱚᱛᱚ ᱠᱚᱛᱮ ᱮᱢᱟ ᱯᱮ᱾ ᱤᱧ ᱦᱚᱸ ᱱᱚᱰᱮᱧ ᱮᱢᱮᱜᱼᱟ, ᱛᱚ ᱟᱯᱮ ᱦᱚᱸ ᱱᱚᱰᱮ ᱮᱢ ᱠᱟᱛᱮᱫ ᱟᱫᱚ ᱟᱯᱮ ᱱᱮᱠᱥᱴ ᱨᱮ ᱠᱞᱤᱠ ᱜᱚᱫ ᱠᱟᱜ ᱯᱮ᱾ ᱱᱮᱠᱥᱴ ᱨᱮ ᱠᱞᱤᱠ ᱞᱮᱠᱷᱟᱱ ᱜᱮ ᱛᱟᱨᱯᱚᱨᱮ ᱢᱤᱫᱴᱤᱝ ᱤᱱᱴᱟᱨᱯᱷᱮᱥ ᱞᱟᱲᱟᱜᱼᱟ, ᱴᱷᱤᱠ ᱟᱪᱷᱮ? ᱞᱟᱛᱟᱨ ᱥᱮᱫ ᱥᱞᱟᱭᱤᱰ ᱟᱯᱮ, ᱴᱷᱤᱠ ᱟᱪᱷᱮ? ᱤᱧ ᱡᱮᱨᱚᱠᱚᱢ ᱥᱞᱟᱭᱤᱰ ᱟᱹᱧ, ᱭᱮᱥ I ᱮᱢ ᱨᱮ ᱴᱤᱯᱟᱹᱭ ᱟᱯᱮ᱾ ᱭᱮᱥ I ᱮᱢ ᱨᱮ ᱴᱤᱯᱟᱹ ᱯᱚᱨ ᱟᱫᱚ ᱱᱮᱠᱥᱴ ᱚᱯᱥᱮᱱ ᱱᱚᱰᱮ ᱨᱟᱠᱟᱵ ᱟᱠᱟᱱᱟ, ᱴᱷᱤᱠ ᱟᱪᱷᱮ? ᱱᱮᱠᱥᱴ ᱚᱯᱥᱮᱱ ᱨᱮ ᱨᱟᱠᱟᱵᱟ ᱟᱯᱮ ᱡᱤᱢᱮᱞ ᱨᱮ, ᱟᱫᱚ ᱱᱮᱠᱥᱴ ᱨᱮ ᱴᱤᱯᱟᱹᱭ ᱟᱯᱮ, ᱟᱨ ᱛᱟᱨᱯᱚᱨ ᱟᱨᱚ ᱪᱮᱛᱟᱱ ᱥᱮᱫ ᱥᱞᱟᱭᱤᱰ ᱟᱯᱮ᱾ ᱤᱧ ᱱᱚᱰᱮ ᱥᱞᱟᱭᱤᱰ ᱟᱹᱧ, ᱟᱫᱚ ᱥᱞᱟᱭᱤᱰ ᱠᱟᱛᱮᱫ ᱟᱫᱚ ᱞᱟᱛᱟᱨ ᱨᱮ ᱧᱮᱞ ᱯᱮ ᱟᱭ ᱮᱜᱽᱨᱤ ᱢᱮᱱᱟᱜᱼᱟ, ᱛᱚ ᱱᱚᱣᱟ ᱟᱭ ᱮᱜᱽᱨᱤ ᱨᱮ ᱠᱞᱤᱠ ᱜᱚᱫ ᱠᱟᱜ ᱯᱮ᱾ ᱟᱭ ᱮᱜᱽᱨᱤ ᱨᱮ ᱠᱞᱤᱠ ᱞᱮᱠᱷᱟᱱ ᱜᱮ ᱟᱯᱮᱭᱟᱜ ᱯᱷᱟᱥᱴ ᱨᱮᱱᱟᱜ ᱠᱟᱹᱢᱤ ᱫᱚ, ᱯᱷᱟᱥᱴ ᱥᱴᱮᱡᱽ ᱨᱮᱱᱟᱜ ᱠᱟᱹᱢᱤ ᱫᱚ, ᱢᱟᱱᱮ ᱢᱤᱫᱴᱤᱝ ᱤᱭᱩᱴᱩᱵᱽ ᱪᱮᱱᱮᱞ ᱞᱟᱲᱟ ᱵᱟᱠᱷᱨᱟ ᱛᱮ ᱟᱫᱚ ᱱᱚᱣᱟ ᱪᱮᱱᱮᱞ ᱫᱚ ᱠᱨᱤᱭᱮᱴ ᱦᱩᱭᱮᱱ ᱛᱟᱯᱮᱭᱟ᱾ ᱛᱚ ᱚᱱᱠᱟ ᱠᱟᱛᱮᱫ ᱟᱯᱮᱭᱟᱜ ᱤᱭᱩᱴᱩᱵᱽ ᱪᱮᱱᱮᱞ ᱢᱟ ᱵᱟ ᱟᱯᱮᱭᱟᱜ ᱡᱤᱢᱮᱞ ᱠᱨᱤᱭᱮᱴ ᱫᱟᱲᱮᱭᱟᱜ ᱯᱮ᱾ ᱟᱫᱚ ᱯᱷᱟᱥᱴ ᱥᱴᱮᱯ ᱨᱤᱧ ᱫᱮᱠᱷᱟᱣ ᱯᱮᱭᱟ ᱡᱮ ᱡᱤᱢᱮᱞ ᱪᱮᱫ ᱞᱮᱠᱟ ᱠᱟᱛᱮ ᱠᱨᱤᱭᱮᱴ ᱦᱩᱭᱩᱜᱼᱟ᱾ ᱮᱵᱟᱨ ᱡᱤᱢᱮᱞ ᱛᱮᱭᱟᱨ ᱦᱩᱭᱮᱱ ᱠᱷᱟᱱᱮ ᱵᱮᱥ, ᱟᱢᱟᱜ 10% ᱠᱟᱹᱢᱤ ᱫᱚ ᱤᱡᱤᱭᱮᱱ ᱛᱟᱢᱟ, 10% ᱠᱟᱹᱢᱤ ᱫᱚ ᱥᱚᱦᱚᱡᱮᱱ ᱛᱟᱢᱟ᱾ ᱮᱵᱟᱨ ᱡᱤᱢᱮᱞ ᱢᱟ ᱛᱮᱭᱟᱨ ᱦᱩᱭᱮᱱᱟ, ᱮᱵᱟᱨ ᱤᱭᱩᱴᱩᱵᱽ ᱪᱮᱱᱮᱞ ᱪᱮᱫ ᱞᱮᱠᱟ ᱠᱟᱛᱮ ᱞᱟᱲᱟᱭᱟᱵᱚ, ᱚᱱᱟ ᱡᱤᱢᱮᱞ ᱴᱟ ᱵᱷᱮᱨᱤᱯᱷᱟᱭ ᱟᱵᱚ ᱪᱮᱫ ᱞᱮᱠᱟ ᱠᱟᱛᱮ, ᱚᱱᱟ ᱠᱟᱛᱮ ᱱᱤᱭᱟᱹ ᱵᱷᱤᱰᱤᱭᱳ ᱨᱮ ᱟᱵᱟᱨ ᱫᱮᱠᱷᱟᱣ ᱯᱮᱭᱟ᱾ ᱛᱚ ᱜᱟᱭᱤᱥ, ᱯᱷᱟᱥᱴ ᱡᱤᱢᱮᱞ ᱛᱮᱭᱟᱨ ᱫᱚ ᱥᱮᱬᱟ ᱠᱟᱫᱟ ᱵᱚ, ᱮᱵᱟᱨᱮ ᱡᱤᱢᱮᱞ ᱛᱮᱭᱟᱨ ᱥᱮᱬᱟ ᱠᱟᱫᱟ ᱵᱚ, ᱮᱵᱟᱨ ᱚᱱᱟ ᱡᱤᱢᱮᱞ ᱜᱮ ᱤᱭᱩᱴᱩᱵᱽ ᱨᱮ ᱞᱚᱜᱤᱱ ᱟᱯᱮ, ᱴᱷᱤᱠ ᱟᱪᱷᱮ? ᱤᱭᱩᱴᱩᱵᱽ ᱨᱮ ᱞᱚᱜᱤᱱ ᱠᱟᱱᱟ ᱥᱮ ᱵᱟᱝ, ᱚᱱᱟ ᱤᱭᱩᱴᱩᱵᱽ ᱨᱮ ᱞᱚᱜᱤᱱ ᱠᱟᱱ ᱠᱷᱟᱱᱮᱢ ᱵᱷᱟᱹᱜᱤ ᱠᱟᱛᱷᱟ, ᱟᱨ ᱡᱩᱫᱤ ᱵᱟᱝ ᱞᱚᱜᱤᱱ ᱠᱷᱟᱱ ᱟᱯᱮ ᱤᱭᱩᱴᱩᱵᱽ ᱨᱮ ᱞᱚᱜᱤᱱ ᱜᱚᱫ ᱠᱟᱜ ᱯᱮ᱾ ᱛᱟᱨᱯᱚᱨᱮ ᱤᱭᱩᱴᱩᱵᱽ ᱨᱮ ᱦᱤᱡᱩᱜ ᱟᱯᱮ, ᱤᱭᱩᱴᱩᱵᱽ ᱨᱮ ᱤᱧ ᱦᱮᱡ ᱟᱠᱟᱱᱟ᱾ ᱤᱭᱩᱴᱩᱵᱽ ᱨᱮ ᱦᱮᱡ ᱠᱟᱛᱮ ᱟᱯᱮ ᱧᱮᱞ ᱟᱯᱮ ᱠᱚᱬ ᱥᱮᱫ ᱨᱮ, ᱠᱚᱬ ᱥᱮᱫ ᱨᱮ ᱱᱚᱰᱮ, ᱠᱚᱬ ᱥᱮᱫ ᱨᱮ ᱧᱮᱞ ᱧᱟᱢᱚᱜᱼᱟ᱾ ᱛᱚ ᱱᱚᱣᱟ ᱠᱚᱬ ᱥᱮᱫ ᱨᱮ ᱴᱤᱯᱟᱹᱭᱟᱯᱮ, ᱴᱷᱤᱠ ᱜᱮᱭᱟ? ᱤᱧ ᱴᱤᱯᱟᱹ ᱠᱤᱫᱟᱹᱧ ᱡᱮᱨᱚᱠᱚᱢ, ᱟᱯᱮ ᱱᱚᱝᱠᱟ ᱜᱮ ᱴᱤᱯᱟᱹᱭᱟᱯᱮ᱾ ᱴᱤᱯᱟᱹ ᱯᱚᱨ ᱟᱫᱚ ᱱᱚᱰᱮ ᱯᱮ, ᱱᱚᱰᱮ ᱚᱞ ᱢᱮᱱᱟᱜᱼᱟ your channel, your channel ᱨᱮ ᱟᱯᱮ ᱴᱤᱯᱟᱹᱭᱟᱯᱮ, ᱴᱷᱤᱠ ᱜᱮᱭᱟ? ᱛᱚ your channel ᱨᱮ ᱴᱤᱯᱟᱹᱭᱟᱯᱮ, your channel ᱨᱮ ᱴᱤᱯᱟᱹᱭ ᱯᱮ, your channel ᱨᱮ ᱴᱤᱯᱟᱹ ᱯᱚᱨ ᱟᱫᱚ your channel ᱨᱮ ᱴᱤᱯᱟᱹ ᱠᱮᱫᱟ ᱯᱮ, ᱛᱚ ᱮᱵᱟᱨᱮ ᱱᱤᱛᱚᱜ ᱱᱚᱝᱠᱟ ᱤᱱᱴᱟᱨᱯᱷᱮᱥ ᱩᱰᱩᱠ ᱠᱟᱱᱟ᱾ ᱮᱵᱟᱨᱮ ᱱᱚᱰᱮ ᱢᱚᱫᱽᱫᱷᱮ ᱮᱵᱟᱨᱮ ᱪᱮᱫ, ᱚᱠᱟᱨᱮ ᱴᱤᱯᱟᱹᱭᱟᱯᱮ? ᱮᱵᱟᱨᱮ ᱠᱨᱤᱭᱮᱴ ᱪᱮᱱᱮᱞ ᱨᱮ ᱴᱤᱯᱟᱹᱭᱟᱯᱮ, ᱴᱷᱤᱠ ᱟᱪᱷᱮ? ᱮᱵᱟᱨᱮ ᱠᱨᱤᱭᱮᱴ ᱪᱮᱱᱮᱞ ᱨᱮ ᱴᱤᱯᱟᱹᱭᱟᱯᱮ, ᱱᱚᱰᱮ ᱯᱨᱚᱯᱷᱟᱭᱤᱞ ᱯᱤᱠᱪᱟᱨ ᱦᱚᱸ ᱧᱮᱞ ᱧᱟᱢᱚᱜᱼᱟ ᱯᱮ, ᱱᱮᱢ ᱚᱞ ᱛᱟᱦᱮᱱᱟ, ᱚᱠᱚᱭᱟᱜ ᱧᱩᱛᱩᱢ ᱛᱮ ᱪᱮᱱᱮᱞ ᱢᱮᱱᱟᱜᱼᱟ, ᱟᱨ ᱦᱮᱱᱰᱮᱞ ᱦᱚᱸ ᱚᱞ ᱢᱮᱱᱟᱜᱼᱟ᱾ ᱮᱵᱟᱨᱮ ᱠᱨᱤᱭᱮᱴ ᱪᱮᱱᱮᱞ ᱨᱮ ᱟᱯᱮ ᱴᱤᱯᱟᱹᱭᱟᱯᱮ, ᱴᱷᱤᱠ ᱜᱮᱭᱟ? ᱠᱨᱤᱭᱮᱴ ᱪᱮᱱᱮᱞ ᱨᱮ ᱴᱤᱯᱟᱹ ᱯᱚᱨᱮ ᱮᱵᱟᱨᱮ ᱟᱯᱮᱭᱟᱜ ᱪᱮᱱᱮᱞ ᱴᱟᱜ ᱠᱨᱤᱭᱮᱴ ᱮᱱᱟ, ᱴᱷᱤᱠ ᱜᱮᱭᱟ? ᱮᱵᱟᱨᱮ ᱠᱨᱤᱭᱮᱴ ᱞᱮᱠᱷᱟᱱᱮ ᱟᱫᱚ ᱚᱱᱮ ᱚᱱᱠᱟ ᱤᱱᱴᱟᱨᱯᱷᱮᱥ ᱩᱰᱩᱠᱚᱜᱼᱟ, ᱴᱷᱤᱠ ᱜᱮᱭᱟ? ᱮᱵᱟᱨᱮ ᱟᱯᱮ ᱤᱭᱩᱴᱩᱵᱽ ᱨᱮᱢᱟ ᱪᱮᱱᱮᱞ ᱢᱟ ᱠᱨᱤᱭᱮᱴ ᱠᱮᱫᱟ ᱯᱮ, ᱮᱵᱟᱨᱮ ᱥᱟᱵ ᱢᱮ 50% ᱠᱟᱹᱢᱤ ᱫᱚ ᱠᱚᱢᱯᱞᱤᱴ ᱮᱱ ᱛᱟᱯᱮ, ᱮᱠᱷᱚᱱ ᱟᱵᱟᱨ 100% ᱠᱟᱹᱢᱤ ᱵᱟᱹᱠᱤ ᱜᱮ᱾ ᱮᱵᱟᱨᱮ ᱡᱟᱦᱟᱸ ᱪᱮᱱᱮᱞ ᱠᱨᱤᱭᱮᱴ ᱠᱟᱫᱟ ᱯᱮ, ᱮᱵᱟᱨᱮ ᱱᱚᱣᱟ ᱪᱮᱱᱮᱞ ᱠᱷᱩᱞᱟᱹᱣ ᱞᱟᱹᱜᱤᱫ ᱥᱮ ᱚᱱᱟ ᱪᱮᱱᱮᱞ ᱵᱷᱮᱨᱤᱯᱷᱤᱠᱮᱥᱚᱱ ᱞᱟᱹᱜᱤᱫ ᱛᱮ ᱟᱯᱮ ᱠᱨᱳᱢ ᱵᱨᱟᱣᱡᱟᱨ ᱨᱮ ᱪᱟᱞᱟᱜ ᱯᱮ᱾ ᱟᱯᱮᱭᱟᱜ ᱢᱳᱵᱟᱭᱤᱞ ᱨᱮ ᱱᱤᱥᱪᱚᱭ ᱠᱨᱳᱢ ᱵᱨᱟᱣᱡᱟᱨ ᱢᱮᱱᱟᱜᱼᱟ᱾ ᱤᱧ ᱠᱨᱳᱢ ᱵᱨᱟᱣᱡᱟᱨ ᱤᱧ ᱞᱟᱲᱟᱭᱮᱫ ᱛᱤᱧᱟᱹ᱾ ᱮᱵᱟᱨᱮ ᱤᱧ ᱠᱨᱳᱢ ᱵᱨᱟᱣᱡᱟᱨ ᱤᱧ ᱞᱟᱲᱟᱭᱮᱫ ᱛᱤᱧᱟᱹ᱾ ᱮᱵᱟᱨᱮ ᱱᱚᱰᱮ ᱟᱯᱮᱭᱟᱜ ᱡᱤᱢᱮᱞ ᱡᱩᱫᱤ ᱱᱚᱰᱮ ᱦᱚᱸ ᱵᱟᱝ ᱞᱚᱜᱤᱱ ᱠᱟᱱ ᱠᱷᱟᱱᱮ, ᱟᱯᱮ ᱱᱚᱰᱮ ᱟᱯᱮᱭᱟᱜ ᱡᱤᱢᱮᱞ ᱴᱟ ᱞᱚᱜᱤᱱ ᱜᱚᱫ ᱠᱟᱜ ᱯᱮ, ᱴᱷᱤᱠ ᱜᱮᱭᱟ᱾ ᱮᱵᱟᱨ ᱤᱧ ᱤᱧᱟᱹᱜ ᱡᱤᱢᱮᱞ ᱴᱟ ᱞᱚᱜᱤᱱ ᱮᱫ ᱛᱤᱧᱟᱹ, ᱤᱧᱟᱹᱜ ᱚᱠᱟ ᱡᱤᱢᱮᱞ ᱛᱮ ᱱᱚᱣᱟ ᱪᱮᱱᱮᱞ ᱴᱟ ᱤᱧ ᱞᱟᱲᱟᱭᱮᱫ ᱛᱤᱧᱟᱹ᱾ ᱮᱵᱟᱨᱮ ᱱᱚᱣᱟ ᱡᱤᱢᱮᱞ ᱴᱟ ᱱᱚᱰᱮ ᱞᱚᱜᱤᱱ ᱟᱯᱮ, ᱟᱨ ᱡᱩᱫᱤ ᱵᱟᱝ ᱞᱚᱜᱤᱱ ᱦᱮᱱᱟᱜ ᱠᱷᱟᱱᱮ ᱟᱯᱮ ᱞᱚᱜᱤᱱ ᱦᱮᱱᱟᱜᱼᱟ, ᱞᱚᱜᱤᱱ ᱜᱚᱫ ᱠᱟᱜ ᱯᱮ᱾ ᱟᱨ ᱡᱩᱫᱤ ᱞᱚᱜᱤᱱ ᱮᱴᱟᱜ ᱡᱤᱢᱮᱞ ᱠᱚ ᱡᱩᱫᱤ ᱞᱚᱜᱤᱱ ᱢᱮᱱᱟᱜᱼᱟ, ᱛᱟᱦᱚᱞᱮ ᱥᱩᱭᱤᱪ ᱮᱠᱟᱣᱩᱱᱴ ᱟᱯᱮ᱾ ᱤᱧ ᱡᱮᱨᱚᱠᱚᱢ ᱥᱩᱭᱤᱪ ᱮᱠᱟᱣᱩᱱᱴ ᱤᱧ, ᱟᱫᱚ ᱥᱩᱭᱤᱪ ᱮᱠᱟᱣᱩᱱᱴ ᱯᱚᱨ ᱟᱫᱚ ᱱᱚᱰᱮ ᱟᱯᱮᱭᱟᱜ ᱪᱟᱞᱟᱜ ᱟᱯᱮ, ᱮᱠᱵᱟᱨᱮ ᱱᱚᱰᱮ ᱡᱩᱢ ᱟᱯᱮ᱾ ᱮᱵᱟᱨᱮ ᱧᱮᱞ ᱯᱮ, ᱱᱚᱰᱮ ᱡᱤᱢᱮᱞ ᱠᱚᱬ ᱥᱮᱫ ᱨᱮ ᱧᱮᱞ ᱧᱟᱢᱮᱫᱼᱟ ᱯᱮ, ᱟᱨ ᱱᱚᱰᱮ your channel ᱢᱮᱱᱟᱜᱼᱟ, your channel ᱨᱮ ᱴᱤᱯᱟᱹᱭᱟᱯᱮ, ᱴᱷᱤᱠ ᱜᱮᱭᱟ᱾ ᱛᱚ ᱜᱟᱭᱤᱥ, ᱟᱫᱚ ᱱᱚᱰᱮ ᱟᱯᱮ ᱪᱮᱱᱮᱞ ᱦᱮᱡ ᱮᱱᱟ ᱯᱮ, ᱪᱮᱱᱮᱞ ᱦᱮᱡ ᱯᱚᱨ, your channel ᱦᱮᱡ ᱯᱚᱨ ᱟᱫᱚ ᱧᱮᱞ ᱱᱟᱯᱮ ᱱᱚᱰᱮ ᱠᱟᱥᱴᱚᱢᱟᱭᱡᱮᱥᱚᱱ ᱪᱮᱱᱮᱞ ᱢᱮᱱᱟᱜᱼᱟ᱾ ᱟᱫᱚ ᱮᱵᱟᱨ ᱠᱟᱥᱴᱚᱢᱟᱭᱡᱮᱥᱚᱱ ᱪᱮᱱᱮᱞ ᱨᱮ ᱴᱤᱯᱟᱹ ᱨᱮ ᱠᱟᱹᱡ ᱣᱮᱴ ᱟᱯᱮ, ᱡᱩᱫᱤ ᱱᱮᱴ ᱡᱩᱫᱤ ᱵᱷᱟᱹᱜᱤ ᱢᱮᱱᱟᱜ ᱛᱟᱯᱮ ᱠᱷᱟᱱᱮ ᱵᱷᱟᱹᱜᱤ, ᱟᱨ ᱡᱩᱫᱤ ᱵᱟᱝ, ᱱᱮᱴ ᱡᱩᱫᱤ ᱥᱞᱳ ᱜᱮᱭᱟ, ᱛᱟᱦᱚᱞᱮ ᱵᱟᱹᱭ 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 ᱛᱮ ᱰᱟᱝᱨᱤ ᱜᱟᱰᱟ ᱞᱮᱠᱟ ᱪᱟᱞᱟᱜᱼᱟ, ᱰᱟᱝᱨᱤ ᱜᱟᱹᱰᱤ ᱞᱮᱠᱟ᱾ ᱛᱚ ᱜᱟᱭᱤᱥ, ᱮᱵᱟᱨᱮ ᱠᱚᱱᱴᱤᱱᱤᱭᱩ ᱨᱮ ᱴᱤᱯᱟᱹ ᱦᱩᱭᱩᱜ ᱛᱟᱯᱮ, ᱴᱷᱤᱠ ᱜᱮᱭᱟ᱾ ᱮᱵᱟᱨᱮ ᱠᱚᱱᱴᱤᱱᱤᱭᱩ ᱨᱮ ᱴᱤᱯᱟᱹᱭᱮᱫᱟ᱾ ᱛᱚ ᱠᱚᱱᱴᱤᱱᱤᱭᱩ ᱨᱮ ᱴᱤᱯᱟᱹ ᱯᱚᱨ ᱱᱚᱝᱠᱟ ᱮᱵᱟᱨᱮ ᱧᱮᱞ ᱧᱟᱢᱚᱜᱼᱟ᱾ ᱟᱫᱚ ᱱᱚᱰᱮ ᱠᱞᱳᱡᱽ ᱨᱮ ᱴᱤᱯᱟᱹ ᱠᱤᱫᱟᱹᱧ᱾ ᱮᱵᱟᱨᱮ ᱱᱚᱰᱮ ᱦᱚᱸ, ᱮᱵᱟᱨᱮ ᱚᱱᱟ ᱦᱚᱸ ᱡᱷᱚᱛᱚ ᱜᱮ ᱠᱞᱳᱡᱽ ᱠᱤᱫᱟᱹᱧ᱾ ᱮᱵᱟᱨᱮ ᱚᱱᱟ ᱠᱚ ᱡᱷᱚᱛᱚ ᱱᱚᱝᱠᱟ ᱡᱚᱠᱷᱚᱱ ᱦᱮᱡ ᱮᱱᱟ, ᱮᱵᱟᱨᱮ ᱱᱚᱰᱮᱱᱟᱜ ᱠᱟᱹᱢᱤ ᱦᱩᱭᱩᱜ ᱠᱟᱱ ᱛᱟᱯᱮᱭᱟ, ᱟᱯᱮ ᱞᱮᱟᱣᱩᱴ ᱢᱮᱱᱟᱜᱼᱟ, ᱵᱨᱮᱱᱰᱤᱝ ᱢᱮᱱᱟᱜᱼᱟ, ᱵᱮᱥᱤᱠ ᱤᱱᱯᱷᱳ ᱢᱮᱱᱟᱜᱼᱟ᱾ ᱮᱵᱟᱨᱮ ᱟᱯᱮ ᱱᱚᱰᱮ ᱟᱯᱮ ᱥᱮᱴᱤᱝ ᱨᱮ ᱦᱤᱡᱩᱜ ᱟᱯᱮ, ᱡᱚᱛᱚ ᱠᱷᱚᱱᱟᱜ ᱮᱠᱵᱟᱨᱮ ᱞᱟᱛᱟᱨ ᱨᱮ ᱥᱮᱴᱤᱝ ᱚᱯᱥᱮᱱ ᱢᱮᱱᱟᱜᱼᱟ᱾ ᱥᱮᱴᱤᱝ ᱚᱯᱥᱮᱱ ᱨᱮ, ᱥᱮᱴᱤᱝ ᱞᱟᱛᱟᱨ ᱨᱮ ᱦᱮᱱᱟᱜᱼᱟ, ᱧᱮᱞ ᱢᱮ ᱞᱟᱛᱟᱨ ᱨᱮ ᱥᱮᱴᱤᱝ ᱚᱯᱥᱮᱱ ᱨᱮ ᱦᱮᱡ ᱯᱚᱨ ᱟᱫᱚ ᱚᱱᱟ ᱪᱮᱱᱮᱞ ᱢᱮᱱᱟᱜᱼᱟ ᱥᱮ ᱪᱮᱱᱮᱞ, ᱟᱯᱮ ᱮᱵᱟᱨ ᱱᱚᱰᱮ ᱯᱷᱟᱥᱴ ᱠᱟᱹᱢᱤ ᱦᱩᱭᱩᱜ ᱛᱟᱯᱮᱭᱟ, ᱵᱷᱮᱨᱤᱯᱷᱤᱠᱮᱥᱚᱱ ᱠᱚᱨᱟᱣ ᱦᱩᱭᱩᱜ ᱛᱟᱯᱮᱭᱟ᱾ ᱛᱚ ᱟᱯᱮ ᱱᱚᱣᱟ ᱠᱚᱨᱟᱣ ᱞᱟᱹᱜᱤᱫ ᱛᱮ ᱟᱯᱮ ᱪᱮᱱᱮᱞ ᱨᱮ ᱴᱤᱯᱟᱹᱭᱟᱯᱮ᱾ ᱪᱮᱱᱮᱞ ᱨᱮ ᱴᱤᱯᱟᱹ ᱯᱚᱨᱮ ᱯᱷᱤᱭᱩᱪᱟᱨ ᱮᱞᱤᱡᱤᱵᱤᱞᱤᱴᱤ ᱦᱮᱱᱟᱜᱼᱟ ᱥᱮ ᱱᱚᱰᱮ ᱯᱷᱤᱭᱩᱪᱟᱨ ᱮᱞᱤᱡᱤᱵᱤᱞᱤᱴᱤ ᱢᱮᱱᱟᱜᱼᱟ ᱥᱮ, ᱚᱱᱟ ᱯᱷᱤᱭᱩᱪᱟᱨ ᱮᱞᱤᱡᱤᱵᱤᱞᱤᱴᱤ ᱨᱮ ᱴᱤᱯᱟᱹᱭᱟᱯᱮ, ᱴᱷᱤᱠ ᱜᱮᱭᱟ᱾ ᱤᱧ ᱡᱮᱨᱚᱠᱚᱢ ᱴᱤᱯᱟᱹᱭ ᱫᱟᱹᱧ, ᱤᱱᱮᱵᱮᱞ ᱠᱚᱨᱟᱣ ᱦᱩᱭᱩᱜ ᱛᱟᱯᱮᱭᱟ᱾ ᱟᱯᱮ ᱤᱱᱮᱵᱮᱞ ᱠᱚᱨᱟᱣ ᱵᱟᱠᱷᱨᱟ ᱛᱮ ᱟᱫᱚ ᱱᱚᱰᱮ ᱧᱮᱞ ᱯᱮ, ᱯᱷᱟᱥᱴ ᱚᱯᱥᱮᱱ ᱨᱮ ᱢᱮᱱᱟᱜᱼᱟ standard features, intermediate features, advance feature᱾ ᱮᱵᱟᱨ ᱯᱷᱟᱥᱴ ᱱᱚᱢᱵᱚᱨ ᱨᱮᱱᱟᱜ ᱫᱚ ᱤᱱᱮᱵᱮᱞ ᱜᱮᱭᱟ᱾ ᱮᱵᱟᱨ ᱥᱮᱠᱮᱱᱰ ᱱᱚᱢᱵᱚᱨ ᱨᱮᱱᱟᱜ, ᱢᱟᱱᱮ ᱡᱟᱦᱟᱸᱭ ᱠᱚ ᱡᱩᱫᱤ ᱛᱷᱟᱢᱵᱱᱮᱞ ᱠᱚ ᱡᱩᱫᱤ ᱵᱟᱝ ᱯᱮ ᱞᱟᱜᱟᱣ ᱫᱟᱲᱮᱭᱟᱜᱼᱟ ᱯᱮ, ᱟᱨ ᱥᱮᱠᱮᱱᱰ ᱱᱚᱢᱵᱚᱨ ᱨᱮᱱᱟᱜ ᱛᱤᱱ ᱵᱷᱳᱨ ᱵᱟᱝ ᱵᱷᱮᱨᱤᱯᱷᱟᱭ ᱟᱯᱮ ᱯᱷᱳᱱ ᱱᱚᱢᱵᱚᱨ, ᱟᱯᱮᱭᱟᱜ ᱪᱮᱱᱮᱞ ᱵᱟᱝ ᱵᱷᱮᱨᱤᱯᱷᱟᱭ ᱟᱯᱮ ᱯᱷᱳᱱ ᱱᱚᱢᱵᱚᱨ ᱛᱮ, ᱛᱟᱦᱚᱞᱮ ᱟᱯᱮ ᱵᱷᱤᱰᱤᱭᱳ ᱨᱮ ᱛᱷᱟᱢᱵᱱᱮᱞ ᱜᱮ ᱵᱟᱝ ᱯᱮ ᱞᱟᱜᱟᱣ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱟᱯᱮ ᱚᱱᱟ ᱞᱟᱜᱟᱣ ᱵᱟᱠᱷᱨᱟ ᱛᱮ ᱟᱯᱮ ᱵᱷᱮᱨᱤᱯᱷᱟᱭ ᱯᱷᱳᱱ ᱱᱟᱢᱵᱟᱨ ᱠᱚᱨᱟᱣ ᱦᱩᱭᱩᱜ ᱛᱟᱯᱮᱭᱟ᱾ ᱵᱷᱮᱨᱤᱯᱷᱟᱭ ᱯᱷᱳᱱ ᱱᱟᱢᱵᱟᱨ ᱨᱮ ᱴᱤᱯᱟᱹ ᱠᱮᱫᱟ ᱯᱮ, ᱵᱷᱮᱨᱤᱯᱷᱟᱭ ᱯᱷᱳᱱ ᱱᱟᱢᱵᱟᱨ ᱨᱮ ᱴᱤᱯᱟᱹ ᱞᱮᱠᱷᱟᱱ ᱜᱮ ᱠᱨᱳᱢ ᱨᱮ ᱤᱫᱤ ᱯᱮᱭᱟᱭ, ᱴᱷᱤᱠ ᱜᱮᱭᱟ᱾ ᱠᱨᱳᱢ ᱨᱮ ᱤᱫᱤ ᱯᱮᱭᱟᱭ᱾ ᱮᱵᱟᱨᱮ ᱠᱨᱳᱢ ᱨᱮ ᱤᱫᱤ ᱯᱚᱨ ᱱᱚᱰᱮ ᱟᱯᱮ ᱚᱠᱟ ᱢᱳᱵᱟᱭᱤᱞ ᱱᱚᱢᱵᱚᱨ ᱛᱮ ᱪᱮᱱᱮᱞ ᱴᱟ ᱵᱷᱮᱨᱤᱯᱷᱟᱭ ᱟᱯᱮ, ᱤᱧ ᱥᱟᱵ ᱢᱮ ᱱᱚᱰᱮ ᱚᱱᱮ ᱮᱵᱟᱨᱮ ᱱᱚᱝᱠᱟ ᱤᱱᱴᱟᱨᱯᱷᱮᱥ ᱞᱟᱲᱟᱜᱼᱟ᱾ ᱮᱵᱟᱨᱮ ᱥᱟᱵ ᱢᱮ ᱱᱚᱰᱮ ᱚᱱᱠᱟ ᱤᱱᱴᱟᱨᱯᱷᱮᱥ ᱡᱮ ᱞᱟᱲᱟᱜᱼᱟ, ᱮᱵᱟᱨ ᱱᱚᱰᱮ ᱚᱞ ᱛᱟᱦᱮᱱᱟ Should we deliver the verification code to you? ᱢᱟᱱᱮ ᱟᱯᱮ ᱪᱮᱫ, ᱢᱟᱱᱮ ᱯᱷᱟᱥᱴ ᱱᱚᱢᱵᱚᱨ ᱨᱮ text me the verification code, ᱟᱯᱮ ᱢᱟᱱᱮ ᱢᱮᱥᱮᱡᱽ ᱢᱟᱫᱽᱫᱷᱚᱢ ᱛᱮ ᱦᱟᱛᱟᱭᱟᱯᱮ ᱥᱮ ᱠᱚᱞ ᱢᱤ, ᱠᱚᱞ ᱟᱢᱟ ᱠᱚ, ᱟᱢ ᱚᱱᱟ ᱚᱴᱳᱢᱮᱴᱤᱠᱞᱤ ᱱᱚᱣᱟ ᱱᱟᱢᱵᱟᱨ ᱨᱮ ᱢᱟᱨᱟᱣ ᱞᱮᱠᱷᱟᱱ ᱜᱮ ᱱᱚᱣᱟ ᱱᱟᱢᱵᱟᱨ ᱨᱮ ᱠᱚᱞ ᱟᱢᱟ ᱠᱚ, ᱴᱷᱤᱠ ᱟᱪᱷᱮ, ᱞᱟᱛᱟᱨ ᱚᱯᱥᱮᱱ ᱨᱮ ᱢᱟᱨᱟᱣ ᱞᱮᱠᱷᱟᱱ ᱜᱮ᱾ ᱮᱵᱟᱨ ᱤᱧ ᱫᱚ ᱴᱮᱠᱥᱴ ᱢᱤ, ᱢᱟᱱᱮ ᱢᱮᱥᱮᱡᱽ ᱥᱮᱱᱰ ᱟᱱᱟ ᱠᱚ ᱤᱧᱟᱹᱜ ᱢᱮᱥᱮᱡᱽ ᱨᱮᱜᱮ, ᱟᱫᱚ ᱚᱱᱟ ᱠᱷᱟᱹᱛᱤᱨ ᱛᱮ ᱤᱧ ᱫᱚ ᱢᱮᱥᱮᱡᱽ ᱟᱵᱟᱨ ᱱᱚᱰᱮ ᱥᱤᱞᱮᱠᱴ ᱟᱯᱮ, ᱯᱚᱨᱮᱛᱮ ᱵᱷᱮᱨᱤᱯᱷᱤᱠᱮᱥᱚᱱ ᱟᱯᱮ᱾ ᱛᱚ ᱤᱧ ᱱᱚᱰᱮ ᱤᱧᱟᱹᱜ ᱢᱳᱵᱟᱭᱤᱞ ᱱᱚᱢᱵᱚᱨ ᱤᱧ ᱥᱤᱞᱮᱠᱴ ᱮᱫ ᱛᱤᱧᱟᱹ, 9614590007᱾ ᱛᱚ ᱜᱟᱭᱤᱥ, ᱱᱚᱰᱮ ᱤᱧ ᱡᱮᱨᱚᱠᱚᱢ ᱢᱳᱵᱟᱭᱤᱞ ᱱᱚᱢᱵᱚᱨ ᱤᱧ ᱥᱤᱞᱮᱠᱴ ᱟᱠᱟᱫ ᱛᱤᱧᱟᱹ, ᱚᱱᱠᱟ ᱜᱮ ᱟᱯᱮᱭᱟᱜ ᱢᱳᱵᱟᱭᱤᱞ ᱱᱚᱢᱵᱚᱨ ᱥᱤᱞᱮᱠᱴ ᱟᱯᱮ᱾ ᱛᱚ ᱚᱠᱟᱨᱮ ᱵᱷᱮᱨᱤᱯᱷᱤᱠᱮᱥᱚᱱ ᱠᱳᱰ ᱴᱟᱜ ᱦᱟᱛᱟᱣ ᱟᱯᱮ, ᱴᱷᱤᱠ ᱟᱪᱷᱮ᱾ ᱛᱚ ᱜᱟᱭᱤᱥ, ᱟᱫᱚ ᱱᱚᱰᱮ OTP 6 ᱰᱤᱡᱤᱴ ᱨᱮᱱᱟᱜ ᱦᱤᱡᱩᱜ ᱛᱟᱯᱮᱭᱟ᱾ ᱟᱫᱚ ᱱᱚᱰᱮ ᱦᱮᱡ ᱞᱮᱠᱷᱟᱱ ᱟᱫᱚ ᱥᱟᱵᱢᱤᱴ ᱨᱮ ᱴᱤᱯᱟᱹ ᱜᱚᱫ ᱠᱟᱜ ᱯᱮ, ᱴᱷᱤᱠ ᱜᱮᱭᱟ᱾ ᱥᱟᱵᱢᱤᱴ ᱨᱮ ᱴᱤᱯᱟᱹ ᱞᱮᱠᱷᱟᱱ ᱜᱮ ᱯᱷᱳᱱ ᱱᱟᱢᱵᱟᱨ ᱵᱷᱮᱨᱤᱯᱷᱟᱭ ᱮᱱᱟ᱾ ᱟᱫᱚ ᱟᱯᱮ ᱪᱮᱱᱮᱞ ᱨᱮ ᱛᱷᱟᱢᱵᱱᱮᱞ ᱠᱚ ᱞᱟᱜᱟᱣ ᱫᱟᱲᱮᱭᱟᱜᱼᱟ ᱯᱮ, ᱴᱷᱤᱠ ᱟᱪᱷᱮ᱾ ᱟᱫᱚ ᱚᱱᱟ ᱟᱯᱮᱭᱟᱜ ᱪᱮᱱᱮᱞ ᱫᱚ ᱯᱩᱨᱟᱹ ᱮᱠᱴᱤᱵᱷ ᱮᱱᱟ ᱤᱭᱩᱴᱩᱵᱽ ᱨᱮ, ᱴᱷᱤᱠ ᱟᱪᱷᱮ᱾ ᱛᱚ ᱜᱟᱭᱤᱥ, ᱤᱱᱠᱟᱹ ᱠᱟᱛᱮ ᱠᱚᱢᱯᱞᱤᱴ ᱟᱯᱮ᱾ ᱛᱚ ᱤᱧ ᱦᱚᱸ ᱤᱱᱠᱟᱹ ᱠᱟᱛᱮ ᱜᱮ ᱠᱚᱢᱯᱞᱤᱴ ᱠᱟᱛᱮ, ᱛᱚ ᱯᱷᱟᱥᱴ ᱯᱟᱨᱴ ᱨᱮᱱᱟᱜ ᱠᱟᱹᱢᱤ ᱫᱚ ᱠᱚᱢᱯᱞᱤᱴ ᱠᱟᱛᱮ ᱮᱵᱟᱨᱮ ᱪᱮᱱᱮᱞ ᱵᱮᱱᱟᱨ, ᱪᱮᱱᱮᱞ ᱞᱳᱜᱳ ᱪᱮᱫ ᱞᱮᱠᱟ ᱠᱟᱛᱮ ᱥᱮᱵᱷ ᱟᱠᱚ, ᱥᱮᱴᱤᱝ ᱨᱮ ᱟᱨᱚ ᱡᱟᱦᱟᱱ ᱚᱯᱥᱮᱱ ᱠᱚ ᱢᱮᱱᱟᱜᱼᱟ, ᱚᱱᱟ ᱦᱚᱸ ᱥᱮᱠᱮᱱᱰ ᱵᱷᱤᱰᱤᱭᱳ ᱨᱤᱧ ᱟᱹᱜᱩᱭᱟ᱾ ᱛᱚ ᱟᱨᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱵᱷᱟᱜᱤ ᱛᱟᱦᱮᱱ ᱯᱮ᱾